ᱡᱚᱦᱟᱨ ᱜᱮ ᱥᱟᱱᱟᱢ ᱠᱚ᱾ ᱛᱮᱦᱮᱧ ᱦᱮᱢᱵᱨᱚᱢ ᱪᱟᱥ ᱥᱟᱯᱳᱨᱴ ᱯᱟᱦᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱵᱚᱱ ᱧᱮᱞᱟ᱾ ᱱᱚᱣᱟ ᱵᱷᱤᱰᱤᱭᱳ ᱫᱚ ᱦᱩᱭᱩᱜ ᱠᱟᱱᱟ ᱪᱮᱥ ᱴᱟᱠᱴᱤᱥ᱾ ᱛᱚᱵᱮ ᱪᱮᱥ ᱴᱟᱠᱴᱤᱥ ᱨᱮᱭᱟᱜ ᱯᱷᱚᱨᱠ, ᱰᱮᱠᱚᱭ ᱟᱨ ᱰᱤᱯᱷᱞᱮᱠᱥᱚᱱ, ᱱᱚᱣᱟ ᱯᱮᱭᱟ ᱡᱤᱱᱤᱥ ᱵᱚᱱ ᱧᱮᱞᱟ᱾ ᱱᱤᱛᱚᱜ ᱵᱚ ᱮᱛᱚᱦᱚᱵᱟ ᱯᱷᱚᱨᱠ᱾ ᱯᱷᱚᱨᱠ ᱫᱚ ᱪᱮᱫ ᱠᱚ ᱢᱮᱛᱟᱜ ᱠᱟᱱᱟ? ᱟᱪᱪᱷᱟ, ᱯᱷᱚᱨᱠ ᱢᱟᱱᱮ ᱫᱚ ᱢᱤᱫᱴᱟᱝ ᱚᱠᱚᱭᱟᱜ ᱪᱟᱹᱞᱩ ᱯᱟᱲᱟᱣ ᱠᱚᱜᱼᱟ, ᱚᱱᱟ ᱯᱟᱦᱴᱟ ᱠᱷᱚᱱ ᱢᱤᱫᱴᱟᱝ ᱯᱤᱥ ᱵᱚ ᱪᱟᱹᱞᱩᱭᱟ᱾ ᱢᱤᱫᱴᱟᱝ ᱯᱤᱥ ᱪᱟᱹᱞᱩ ᱯᱚᱨᱮ ᱨᱮ ᱡᱮᱢᱚᱱ ᱚᱯᱳᱱᱮᱱᱴ ᱥᱟᱭᱤᱰ ᱨᱮᱱ ᱵᱟ ᱚᱯᱳᱡᱤᱴ ᱥᱟᱭᱤᱰ ᱨᱮᱱ ᱯᱤᱥ ᱢᱤᱫᱴᱟᱝ ᱵᱚ ᱯᱷᱨᱤ ᱛᱮᱵᱚ ᱧᱟᱢᱮᱭᱟ᱾ ᱢᱟᱱᱮ ᱫᱚ ᱱᱤᱛᱚᱜ ᱱᱚᱣᱟ ᱥᱤᱪᱩᱭᱮᱥᱚᱱ ᱢᱮᱱᱟᱜᱼᱟ, ᱱᱚᱣᱟ ᱥᱤᱪᱩᱭᱮᱥᱚᱱ ᱨᱮ ᱚᱠᱟ ᱵᱚ ᱪᱟᱹᱞᱩᱭᱟ? ᱪᱟᱹᱞᱩᱭᱟᱵᱚ Q D1᱾ ᱟᱪᱪᱷᱟ, Q D1 ᱵᱚ ᱪᱟᱹᱞᱩ ᱞᱮᱠᱷᱟᱱ ᱱᱚᱰᱮ ᱪᱮᱫ ᱥᱩᱵᱤᱫᱷᱟᱭᱮᱱᱟ? ᱱᱟᱛᱮ ᱵᱞᱟᱠ ᱱᱟᱭᱤᱴ ᱵᱚ ᱥᱟᱵ ᱟᱠᱟᱫᱮᱭᱟ ᱟᱨ ᱵᱤᱥᱚᱯ ᱵᱚ ᱥᱟᱵ ᱟᱠᱟᱫᱮᱭᱟ᱾ ᱛᱟᱨ ᱢᱟᱱᱮ ᱯᱷᱚᱨᱠ ᱢᱟᱱᱮ ᱫᱚ ᱦᱩᱭᱩᱜ ᱠᱟᱱᱟ ᱟᱵᱚ ᱢᱤᱫᱴᱟᱝ ᱯᱤᱥ ᱪᱟᱹᱞᱩ ᱯᱚᱨᱮ ᱨᱮ ᱡᱩᱫᱤ ᱚᱯᱳᱡᱤᱴ ᱥᱟᱭᱤᱰ ᱨᱮᱱ ᱢᱤᱫᱴᱟᱝ ᱯᱤᱥ ᱵᱚ ᱦᱟᱛᱟᱣᱮ ᱠᱟᱱᱟ, ᱮᱲᱮᱭᱮ ᱠᱟᱱᱟ ᱵᱚ, ᱮᱱᱠᱷᱟᱱ ᱫᱚ ᱚᱱᱟ ᱫᱚ ᱢᱮᱛᱟᱜ ᱠᱟᱱᱟ ᱯᱷᱚᱨᱠ᱾ ᱛᱚᱵᱮ ᱱᱚᱰᱮ ᱡᱟᱦᱟᱸᱭ ᱜᱮ ᱪᱟᱹᱞᱩ ᱠᱮᱫᱮ, ᱢᱤᱫᱴᱟᱝ ᱫᱚ ᱱᱟᱦᱟᱜ ᱵᱚ ᱠᱮᱯᱪᱟᱨᱮ ᱠᱟᱱ ᱜᱮᱭᱟ, either knight or bishop᱾ ᱱᱚᱣᱟ ᱫᱚ ᱦᱩᱭᱩᱜ ᱠᱟᱱᱟ ᱯᱷᱚᱨᱠ᱾ ᱱᱚᱣᱟ ᱜᱮᱢ ᱨᱮ ᱵᱤᱵᱷᱤᱱᱱᱚ ᱴᱟᱠᱴᱤᱥ ᱡᱩᱫᱤ ᱵᱟᱵᱚ ᱟᱯᱞᱟᱭᱟ, ᱮᱱᱠᱷᱟᱱ ᱫᱚ ᱵᱟᱵᱚ ᱫᱟᱲᱮᱭᱟᱜᱼᱟ᱾ ᱳᱯᱮᱱᱤᱝ ᱰᱤᱯᱷᱮᱱᱥ ᱥᱚᱦᱤᱛᱚ ᱴᱮᱠᱴᱤᱥ ᱦᱚᱸ ᱡᱚᱨᱩᱨᱤ ᱠᱟᱱ ᱜᱮᱭᱟ᱾ ଓପନିଂ ସହିତ ଟାକ୍ଟିକ୍ସର ବି ଆବଶ୍ୟକତା ରହୁଛି। ଓପନିଂ ଡିଫେନ୍ସ ସହିତ ଟାକ୍ଟିକ୍ସର ମଧ୍ୟ ଆବଶ୍ୟକତା ରହିଛି। ବିନା ଟ୍ୟାକ୍ଟିକ୍ସରେ ଆମେ କୌଣସି ଗେମ୍ରେ ୱିନ୍ କରିବା ସମ୍ଭବପର ନୁହଁ। ᱛᱚᱵᱮ ᱱᱚᱰᱮ ᱱᱚᱝᱠᱟᱜ ᱠᱟᱱᱟ, ᱯᱷᱚᱨᱠ ᱨᱮᱭᱟᱜ ᱢᱤᱫᱴᱟᱝ ᱯᱟᱨᱴ ᱤᱧ ᱫᱮᱠᱷᱟᱣᱟᱫ ᱯᱮ ᱛᱟᱵᱚᱱᱟ, ᱚᱱᱟ ᱫᱚ ᱦᱩᱭᱩᱜ ᱠᱟᱱᱟ ᱦᱳᱣᱟᱭᱤᱴ ᱯᱟᱦᱴᱟ ᱠᱷᱚᱱ᱾ ᱟᱨ ᱢᱤᱫᱴᱟᱝ ᱵᱚᱱ ᱧᱮᱞ ᱞᱮᱜᱮ ᱯᱷᱚᱨᱠ ᱨᱮᱭᱟᱜ ᱜᱮ ᱱᱟᱦᱟᱜ᱾ ᱱᱚᱰᱮ ᱚᱠᱚᱭ ᱵᱚ ᱪᱟᱹᱞᱩ ᱞᱮᱠᱷᱟᱱ ᱦᱮᱸᱫᱮ ᱯᱟᱦᱴᱟ ᱠᱷᱚᱱ ᱟᱵᱚ ᱦᱳᱣᱟᱭᱤᱴ ᱨᱤᱱᱤᱡ ᱢᱤᱫᱴᱤᱡ ᱯᱤᱥ ᱵᱚ ᱦᱟᱛᱟᱣᱮᱜᱼᱟ᱾ ᱡᱚᱛᱚ ᱯᱮ ᱵᱟᱲᱟᱭ ᱫᱟᱲᱮᱭᱟᱜ ᱠᱟᱱ ᱜᱮᱭᱟ ᱯᱟᱞᱮᱱ᱾ ᱮᱱᱛᱮ ᱨᱮᱦᱚᱸ ᱩᱭᱦᱟᱹᱨ ᱯᱮ, ᱚᱠᱚᱭ ᱵᱚ ᱪᱟᱹᱞᱩᱭᱟ? ᱢᱟᱥᱮ ᱢᱤᱫ ᱰᱚᱸᱰᱮᱠ ᱪᱤᱱᱛᱟᱹᱭ ᱛᱟᱵᱚᱱ ᱯᱮ᱾ ᱩᱭᱦᱟᱹᱨ ᱠᱮᱫ ᱜᱮᱭᱟ ᱯᱮ ᱯᱟᱞᱮ ᱱᱟᱜ, ᱴᱷᱤᱠᱟᱹ ᱧᱟᱢ ᱟᱠᱟᱫ ᱯᱮ ᱯᱟᱞᱮ ᱱᱟᱜ, ᱴᱷᱤᱠᱟᱹ ᱧᱟᱢ ᱟᱠᱟᱫ ᱜᱮᱭᱟ ᱯᱮ᱾ ᱛᱚᱵᱮ ᱱᱚᱰᱮ ᱧᱮᱞ ᱧᱟᱢᱚᱜ ᱠᱟᱱᱟ ᱯᱩᱨᱟᱹ ᱦᱮᱸᱫᱮ ᱯᱟᱦᱴᱟ ᱠᱷᱚᱱ E5 ᱵᱚ ᱪᱟᱹᱞᱩ ᱞᱮᱠᱷᱟᱱ ᱱᱚᱰᱮ ᱢᱤᱫᱴᱟᱝ ᱵᱚ ᱯᱷᱚᱨᱠ ᱠᱮᱫᱮᱭᱟ ᱵᱚ ᱢᱤᱫᱴᱟᱝ ᱯᱟᱣᱟᱨ, ᱢᱟᱱᱮ ᱫᱚ ᱯᱤᱥ ᱵᱟ ᱯᱟᱣᱟᱨ, ᱢᱤᱫᱴᱟᱝ ᱱᱟᱭᱤᱴ ᱵᱚ ᱠᱮᱯᱪᱟᱨᱟ ᱡᱟᱦᱟᱸ ᱞᱮᱠᱟᱨᱮ᱾ ᱡᱟᱦᱟᱸ ᱥᱮᱫ ᱜᱮ ᱱᱤᱛᱚᱜ ᱢᱤᱫᱴᱟᱝ ᱞᱟᱲᱟᱣ ᱩᱰᱩᱠᱮ, ᱢᱤᱫᱴᱟᱝ ᱫᱚ ᱱᱟᱦᱟᱜ ᱵᱚ ᱠᱮᱯᱪᱟᱨ ᱠᱟᱱ ᱜᱮᱭᱟ᱾ ᱱᱚᱣᱟ ᱠᱚᱫᱚ ᱦᱩᱭᱩᱜ ᱠᱟᱱᱟ ᱜᱮᱢ ᱨᱮᱭᱟᱜ ᱟᱹᱰᱤ ᱢᱟᱱᱮ ᱵᱟᱲᱟᱭᱟᱱ ᱠᱟᱛᱷᱟ ᱠᱟᱱᱟ, ᱢᱟᱱᱮ ᱵᱟᱲᱟᱭ ᱡᱚᱝ ᱠᱟᱛᱷᱟ ᱠᱟᱱᱟ᱾ ᱱᱚᱣᱟ ᱠᱚ ᱡᱩᱫᱤ ᱠᱟᱹᱴᱤᱡ ᱠᱟᱹᱴᱤᱡ ᱠᱟᱛᱷᱟ ᱵᱟᱵᱚ ᱵᱟᱲᱟᱭ ᱫᱟᱲᱮᱭᱟᱜᱼᱟ, ᱮᱱᱠᱷᱟᱱ ᱫᱚ ᱜᱮᱢ ᱨᱮ ᱫᱟᱲᱮᱜ ᱫᱚ ᱢᱩᱥᱠᱤᱞ ᱜᱮᱭᱟ᱾ ᱱᱤᱛᱚᱜ ᱟᱵᱚ ᱥᱟᱱᱛᱟᱲ ᱜᱤᱫᱽᱨᱟᱹ ᱠᱚᱦᱚᱸ ᱱᱮᱥᱱᱟᱞ ᱤᱱᱴᱟᱨᱱᱮᱥᱱᱟᱞ ᱞᱮᱵᱮᱞ ᱠᱚ ᱠᱷᱮᱞ ᱤᱫᱤᱭᱮᱫᱼᱟ᱾ ᱠᱤᱥ ᱯᱟᱥᱴᱟ ᱠᱷᱚᱱ ᱦᱚᱸ ᱟᱹᱰᱤᱜᱟᱱ ᱜᱤᱫᱽᱨᱟᱹ ᱠᱚ ᱠᱷᱮᱞ ᱠᱟᱱᱟ ᱟᱵᱚ ᱳᱰᱤᱥᱟ ᱨᱮ᱾ ᱳᱭᱮᱥᱴ ᱵᱮᱝᱜᱚᱞ, ᱟᱥᱟᱢ, ᱵᱤᱦᱟᱨ ᱯᱨᱟᱭ ᱠᱚ ᱠᱷᱮᱞ ᱠᱟᱱᱟ, ᱡᱷᱟᱲᱠᱷᱚᱸᱰ ᱠᱚ ᱥᱮᱱ ᱜᱤᱫᱽᱨᱟᱹ ᱠᱚ᱾ ᱛᱚᱵᱮ ᱟᱵᱚ ᱱᱚᱣᱟ ᱪᱮᱱᱮᱞ ᱢᱟᱫᱽᱫᱷᱚᱢ ᱛᱮ ᱟᱯᱮ ᱠᱚ ᱠᱤᱪᱷᱤᱧ ᱵᱟᱰᱟᱭ ᱦᱚᱪᱚ ᱯᱮ ᱞᱮᱠᱟᱧ ᱨᱤᱠᱟᱹᱭᱮᱫᱼᱟ᱾ ᱚᱞᱚᱜ ᱜᱤᱫᱽᱨᱟᱹ ᱠᱚᱦᱚᱸ ᱦᱩᱭ ᱦᱚᱪᱚᱱ ᱠᱤ ᱚᱠᱚᱭ ᱱᱚᱣᱟ ᱠᱷᱮᱞ ᱨᱮ ᱦᱚᱵᱤ ᱵᱚ ᱫᱚᱦᱚ ᱟᱠᱟᱫ᱾ ᱱᱚᱰᱮ ᱢᱤᱫᱴᱟᱝ ᱵᱚᱱ ᱧᱮᱞ ᱞᱮᱜᱮ, ᱱᱚᱰᱮ ᱚᱠᱟ ᱞᱮᱠᱟ ᱵᱚ ᱯᱷᱚᱨᱠ ᱮ ᱠᱟᱱᱟ᱾ ᱱᱚᱰᱮ ᱵᱚ ᱪᱟᱹᱞᱩᱭ ᱠᱟᱱᱟ D5᱾ D5 ᱵᱚ ᱪᱟᱹᱞᱩ ᱞᱮᱠᱷᱟᱱ ᱱᱟᱛᱮ ᱵᱚ ᱥᱟᱵ ᱟᱠᱟᱫᱮᱭᱟ ᱱᱟᱭᱤᱴ ᱟᱨ ᱱᱟᱛᱮ ᱵᱤᱥᱚᱯ, ᱦᱮᱸᱫᱮ ᱯᱟᱦᱴᱟ ᱠᱷᱚᱱ ᱱᱟᱜ᱾ ᱱᱚᱣᱟ ᱠᱚᱫᱚ ᱦᱩᱭᱩᱜ ᱠᱟᱱᱟ ᱯᱷᱚᱨᱠ ᱨᱮᱭᱟᱜ ᱢᱤᱫᱴᱟᱝ ᱴᱮᱠᱴᱤᱥ᱾ ᱱᱚᱣᱟ ᱫᱚ ᱤᱠᱩᱣᱟᱞ ᱫᱷᱟᱨᱟ ᱜᱮ ᱱᱟᱜ ᱪᱟᱞᱟᱣ ᱮᱱᱟ, ᱡᱮᱦᱮᱛᱩ ᱯᱨᱚᱛᱷᱚᱢ ᱢᱟᱱᱮ ᱱᱟᱭᱤᱴ ᱵᱚ ᱥᱮᱠᱨᱤᱯᱷᱟᱭᱤᱥ ᱞᱮᱫᱮᱭᱟ᱾ ᱤᱱᱟᱹ ᱯᱚᱨᱛᱮ ᱱᱤᱛᱚᱜ ᱟᱵᱚ ᱯᱚᱱ ᱢᱟᱫᱽᱫᱷᱚᱢ ᱛᱮ ᱵᱟ ᱯᱚᱱ ᱫᱟᱨᱟ ᱛᱮ ᱱᱟᱜ ᱱᱟᱭᱤᱴ ᱵᱚ ᱠᱮᱯᱪᱟᱨᱮ ᱠᱟᱱᱟ ᱟᱨ ᱠᱤᱢᱵᱟ ᱵᱤᱥᱚᱯ ᱵᱚ ᱠᱮᱯᱪᱟᱨᱮ ᱠᱟᱱᱟ᱾ ᱱᱚᱣᱟ ᱠᱚᱫᱚ ᱟᱹᱰᱤ ᱵᱷᱟᱹᱜᱤ ᱴᱮᱠᱴᱤᱥ ᱠᱟᱱᱟ ᱵᱟᱝ ᱥᱮ? ᱥᱚᱨᱤ, ᱟᱹᱰᱤ ᱵᱷᱟᱹᱜᱤ ᱴᱮᱠᱴᱤᱥ ᱠᱟᱱᱟ ᱥᱮ? ᱱᱚᱝᱠᱟ ᱜᱮ ᱜᱤᱫᱽᱨᱟᱹ ᱠᱚ ᱱᱟᱦᱟᱜ ᱚᱠᱚᱭ ᱠᱚ ᱱᱟᱣᱟ ᱫᱷᱟᱨᱟ ᱵᱚ ᱪᱮᱫᱚᱜ ᱠᱟᱱᱟ, ᱠᱟᱹᱴᱤᱡ ᱚᱞᱚᱜ ᱜᱤᱫᱽᱨᱟᱹ ᱠᱚ, ᱠᱟᱹᱴᱤᱡ ᱠᱟᱹᱴᱤᱡ ᱴᱷᱤᱠᱟᱹᱭ ᱛᱟᱵᱚᱱ ᱯᱮ᱾ ᱟᱨ ᱟᱹᱰᱤ ᱡᱟᱹᱥᱛᱤ ᱴᱷᱤᱠᱟᱹ ᱞᱮᱠᱷᱟᱱ ᱢᱟ ᱟᱹᱰᱤ ᱵᱮᱥ ᱠᱟᱛᱷᱟ, ᱡᱮᱛᱮ ᱜᱮᱯᱮ ᱴᱷᱤᱠᱟᱹ ᱫᱟᱲᱮᱭᱟᱜ ᱠᱟᱱᱟ, ᱴᱷᱤᱠᱟᱹ ᱛᱟᱵᱚᱱ ᱯᱮ᱾ ᱟᱨ ᱢᱤᱫᱴᱟᱝ ᱯᱟᱨᱴ, ᱱᱚᱰᱮ ᱪᱮᱫ ᱵᱚ ᱪᱟᱹᱞᱩᱭᱟ? ᱚᱠᱚᱭ ᱵᱚ ᱯᱷᱚᱨ ᱠᱮᱭᱟ? ᱦᱮᱸᱫᱮ ᱯᱟᱦᱴᱟ ᱠᱷᱚᱱ, ᱯᱩᱸᱰ ᱯᱟᱦᱴᱟ ᱠᱷᱚᱱ ᱪᱟᱹᱞᱩ ᱦᱩᱭᱩᱜᱼᱟ᱾ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱢᱤᱫᱴᱟᱝ ᱟᱵᱚ ᱯᱤᱥ ᱵᱚ ᱪᱟᱹᱞᱩ ᱞᱮᱠᱷᱟᱱ ᱱᱤᱦᱟᱹᱛᱤ ᱵᱚ ᱢᱤᱫᱴᱟᱝ ᱯᱤᱥ ᱵᱚ ᱦᱟᱛᱟᱣᱮᱭᱟ ᱦᱮᱸᱫᱮ᱾ ᱜᱚᱰᱟ ᱵᱚ ᱪᱟᱹᱞᱩᱭᱟ? ᱵᱟᱝ᱾ ᱜᱚᱰᱟ ᱨᱮᱭᱟᱜ ᱥᱚᱯᱳᱨᱴᱥ ᱤᱫᱤ ᱠᱟᱛᱮ ᱟᱵᱚ ᱨᱩᱠ E4 ᱵᱚ ᱪᱟᱹᱞᱩᱭᱟ, ᱮᱱᱠᱷᱟᱱ ᱚᱠᱚᱭ ᱦᱚᱸ ᱵᱟᱠᱚ ᱪᱟᱦᱟᱣᱟ ᱢᱤᱱᱤᱥᱴᱟᱨ ᱦᱟᱨᱟᱣ ᱢᱟ ᱵᱟ ᱠᱩᱭᱤᱱ ᱦᱟᱨᱟᱣ ᱢᱟ᱾ ᱮᱱᱠᱷᱟᱱ ᱱᱚᱰᱮ ᱵᱤᱥᱚᱯ ᱡᱟᱦᱟᱸ ᱞᱮᱠᱟ ᱨᱮᱵᱚᱱ ᱧᱟᱢᱮᱭᱟ᱾ ᱚᱸᱰᱮ ᱡᱩᱫᱤ ᱠᱩᱭᱤᱱ ᱮ ᱪᱟᱹᱞᱩᱭᱟ ᱥᱤᱫᱷᱟᱹ ᱨᱮ, ᱨᱩᱠ ᱛᱮᱵᱚ ᱠᱮᱯᱪᱟᱨ ᱠᱮᱫᱮᱭᱟ᱾ ᱟᱨ ᱡᱩᱫᱤ ᱵᱤᱥᱚᱯ ᱪᱟᱹᱞᱩᱭᱟ, ᱟᱵᱚ ᱢᱟᱲᱟᱝ ᱠᱩᱭᱤᱱ ᱵᱚ ᱠᱮᱯᱪᱟᱨᱮᱭᱟ, ᱢᱤᱱᱥ ᱜᱮᱢ ᱵᱚ ᱫᱟᱲᱮᱜ ᱠᱟᱱᱟ᱾ ᱚᱠᱚᱭ ᱦᱚᱸ ᱠᱩᱭᱤᱱ ᱠᱮᱯᱪᱟᱨ ᱫᱚ ᱵᱟᱠᱚ ᱪᱟᱦᱟᱣᱟ, ᱛᱚᱵᱮ ᱤᱡᱤᱞᱤ ᱵᱤᱥᱚᱯ ᱵᱚ ᱠᱮᱯᱪᱟᱨᱮᱭᱟ᱾ ᱱᱚᱣᱟ ᱠᱚᱫᱚ ᱦᱩᱭᱩᱜ ᱠᱟᱱᱟ ᱯᱷᱚᱨᱠ ᱨᱮᱭᱟᱜ ᱴᱮᱠᱴᱤᱥ᱾ ᱱᱚᱣᱟ ᱠᱚ ᱵᱚ ᱥᱮᱬᱟ ᱟᱠᱟᱫ ᱠᱷᱟᱱ, ᱪᱮᱫ ᱥᱮᱬᱟ ᱟᱠᱟᱫ ᱠᱷᱟᱱ, ᱜᱮᱢ ᱠᱚᱨᱮ ᱟᱹᱰᱤ ᱵᱷᱟᱹᱜᱤ ᱵᱷᱟᱹᱜᱤ ᱰᱤᱯᱷᱤᱠᱟᱞᱴ ᱜᱮᱢ ᱠᱚ ᱦᱩᱭ ᱫᱟᱲᱮᱭᱟᱜᱼᱟ᱾ ᱵᱚᱭᱦᱟ ᱠᱚ ᱟᱨ ᱵᱟᱹᱵᱩ ᱜᱤᱫᱽᱨᱟᱹ ᱠᱚ, ᱛᱚᱵᱮ ᱱᱤᱛᱚᱜ ᱫᱚ ᱱᱟᱦᱟᱜ ᱵᱚᱱ ᱧᱮᱞᱟ ᱰᱮᱠᱚᱭ᱾ ᱪᱟᱞᱟᱣᱮᱱᱟ ᱯᱷᱚᱨᱠ ᱱᱟᱦᱟᱜ ᱵᱚᱱ ᱧᱮᱞ ᱦᱩᱭ ᱟᱠᱟᱜᱼᱟ᱾ ᱛᱚᱵᱮ ᱱᱤᱛᱚᱜ ᱵᱚᱱ ᱧᱮᱞᱟ ᱰᱮᱠᱚᱭ᱾ ᱰᱮᱠᱚᱭ ᱫᱚ ᱱᱟᱦᱟᱜ ᱪᱮᱫ? ᱰᱮᱠᱚᱭ ᱯᱨᱚᱛᱷᱚᱢ ᱵᱩᱡᱷᱟᱹᱣ ᱦᱩᱭ ᱟᱵᱚᱱᱟ᱾ ᱰᱮᱠᱚᱭ ᱢᱟᱱᱮ ᱫᱚ ᱢᱤᱫᱴᱟᱝ ᱵᱚ ᱯᱟᱣᱟᱨ ᱵᱚ ᱥᱟᱠᱨᱤᱯᱷᱟᱭᱤᱥᱮᱭᱟ ᱟᱨ ᱞᱚᱵᱷᱚ ᱵᱚ ᱮᱢᱟᱭᱟ, ᱚᱱᱟ ᱯᱷᱚᱲᱚ ᱨᱮ ᱟᱡᱟᱜ ᱜᱮᱢ ᱵᱚ ᱠᱷᱟᱨᱟᱯᱟ᱾ ᱡᱟᱦᱟᱸ ᱯᱟᱦᱴᱟ ᱠᱷᱚᱱ ᱜᱮ᱾ ᱱᱚᱣᱟ ᱱᱤᱛᱚᱜ ᱵᱚ ᱧᱮᱞᱮᱜᱼᱟ ᱱᱟᱜ, ᱦᱮᱸᱫᱮ ᱵᱚ ᱪᱟᱹᱞᱩ ᱠᱮᱫᱮᱭᱟ ᱨᱩᱠ H1 plus, ᱢᱟᱱᱮ ᱫᱚ ᱨᱩᱠ ᱵᱚ ᱥᱟᱠᱨᱤᱯᱷᱟᱭᱤᱥ ᱠᱮᱫᱮᱭᱟ᱾ ᱨᱩᱠ ᱵᱚ ᱥᱟᱠᱨᱤᱯᱷᱟᱭᱤᱥ, ᱱᱤᱛᱚᱜ ᱫᱚ ᱱᱚᱰᱮ ᱯᱷᱳᱨᱥᱞᱤ ᱡᱚᱢ ᱦᱩᱭᱟᱭ ᱜᱮᱭᱟ᱾ ᱨᱟᱡᱟ, ᱠᱤᱝ ᱟᱜ ᱡᱟᱭᱜᱟ ᱵᱟᱹᱱᱩᱜ ᱛᱟᱭᱟ᱾ ᱩᱱᱤ ᱡᱚᱢ ᱞᱮᱠᱷᱟᱱ ᱟᱵᱚ ᱪᱮᱫ ᱵᱚ ᱞᱟᱵᱷᱟᱭᱟ? ᱰᱮᱠᱚᱭ ᱨᱮᱭᱟᱜ ᱢᱟᱱᱮ ᱫᱚ ᱢᱤᱫᱴᱟᱝ ᱯᱤᱥ ᱵᱚ ᱥᱟᱠᱨᱤᱯᱷᱟᱭᱤᱥ ᱯᱚᱨᱮ ᱨᱮᱭᱟᱜ ᱜᱮᱢ ᱵᱚ ᱟᱵᱚ, ᱜᱮᱢ ᱨᱮ ᱟᱵᱚ ᱟᱰᱵᱷᱟᱱᱴᱮᱡᱽ, ᱥᱚᱨᱤ, ᱟᱰᱵᱷᱟᱱᱴᱮᱡᱽ ᱵᱚ ᱟᱹᱜᱩ ᱫᱟᱲᱮᱭᱟᱜᱼᱟ, ᱢᱤᱱᱥ ᱜᱮᱢ ᱨᱮᱭᱟᱜ ᱥᱴᱨᱟᱴᱮᱡᱤ ᱵᱮᱥ ᱵᱚ ᱟᱹᱜᱩ ᱫᱟᱲᱮᱭᱟᱜᱼᱟ᱾ ᱱᱤᱛᱚᱜ ᱟᱵᱚ ᱯᱚᱱ ᱛᱮᱵᱚ ᱠᱮᱯᱪᱟᱨ ᱠᱮᱫᱮᱭᱟ᱾ ᱯᱚᱱ ᱵᱚ ᱠᱮᱯᱪᱟᱨ ᱠᱮᱫᱮ ᱠᱷᱟᱱ, ᱯᱚᱱ ᱛᱮ ᱯᱚᱱ ᱵᱚ ᱠᱮᱯᱪᱟᱨ ᱠᱮᱫᱮ ᱠᱷᱟᱱ ᱱᱤᱛᱚᱜ ᱪᱮᱫ ᱪᱤᱠᱟᱹᱭᱮᱱᱟ? ᱟᱡ ᱡᱮᱛᱮ ᱵᱟᱲᱮ ᱠᱤᱝ ᱛᱮ ᱨᱩᱠ ᱮ ᱠᱮᱯᱪᱟᱨ ᱠᱮᱫᱟ, ᱟᱵᱚ ᱯᱚᱱ ᱛᱮ ᱯᱚᱱ ᱵᱚ ᱠᱮᱯᱪᱟᱨ ᱮᱱᱟ᱾ ᱱᱤᱛᱚᱜ ᱡᱩᱫᱤ ᱟᱡ ᱨᱩᱠ ᱛᱮ ᱨᱩᱠ ᱮ ᱠᱮᱯᱪᱟᱨ ᱠᱷᱟᱱ ᱟᱵᱚ ᱠᱩᱭᱤᱱ ᱵᱚ ᱯᱨᱚᱢᱳᱥᱚᱱ ᱮ ᱠᱟᱱ ᱛᱟᱵᱚᱱᱟ᱾ ᱮᱱᱠᱷᱟᱱ ᱠᱩᱭᱤᱱ ᱚᱠᱟ ᱯᱟᱦᱴᱟᱭ ᱩᱰᱩᱠ ᱮᱱᱟ, ᱮᱱᱠᱷᱟᱱ ᱩᱱᱤ ᱫᱟᱲᱮᱭᱟᱜ ᱠᱟᱱᱟ᱾ ᱱᱚᱣᱟ ᱨᱮᱭᱟᱜ ᱤᱱᱟᱹ ᱰᱮᱠᱚᱭ ᱴᱮᱠᱴᱤᱥ ᱨᱮ ᱪᱮᱫ ᱪᱮᱫ ᱠᱚ ᱦᱤᱡᱩᱜ ᱠᱟᱱᱟ? ᱡᱩᱫᱤ ᱵᱟᱭ ᱡᱚᱢᱮᱭᱟ, ᱱᱩᱭ ᱚᱣᱟᱞᱮ ᱠᱟᱱᱟᱭ, ᱮᱱᱠᱷᱟᱱ ᱱᱚᱰᱮ ᱪᱮᱠᱢᱮᱴᱚᱜ ᱠᱟᱱᱟᱭ᱾ ᱛᱚᱵᱮ ᱱᱚᱰᱮ ᱵᱚ ᱧᱮᱞ ᱠᱮᱜᱼᱟ ᱪᱮᱫ, ᱯᱷᱚᱨ ᱨᱮᱫᱚ ᱢᱤᱫᱴᱟᱝ ᱯᱤᱥ ᱪᱟᱹᱞᱩ ᱯᱷᱚᱲᱚ ᱨᱮ ᱚᱯᱳᱡᱤᱴ ᱥᱟᱭᱤᱰ ᱨᱮ ᱢᱟᱞᱴᱤᱯᱩᱞ ᱵᱚ ᱟᱴᱮᱠ ᱠᱟᱱᱟ᱾ ᱱᱚᱣᱟ ᱠᱤᱱᱛᱩ ᱰᱮᱠᱚᱭ ᱠᱮᱥ ᱨᱮᱫᱚ ᱦᱩᱭᱩᱜ ᱠᱟᱱᱟ ᱪᱮᱫ, ᱢᱤᱫᱴᱟᱝ ᱟᱵᱚᱭᱤᱡ ᱯᱟᱣᱟᱨ ᱵᱚ ᱥᱟᱠᱨᱤᱯᱷᱟᱭᱤᱥ ᱞᱮᱠᱷᱟᱱ ᱜᱮᱢ ᱨᱮᱭᱟᱜ ᱥᱴᱨᱟᱴᱮᱡᱤ ᱟᱹᱰᱤ ᱪᱚᱨᱚᱠ ᱵᱚ ᱛᱮᱭᱟᱨ ᱫᱟᱲᱮᱭᱟᱜ ᱠᱟᱱᱟ᱾ ᱢᱤᱢᱤᱫᱴᱟᱝ ᱪᱟᱹᱞᱩ ᱜᱮ ᱪᱮᱥ ᱠᱷᱮᱞ ᱨᱮᱫᱚ ᱟᱹᱰᱤ ᱜᱩᱨᱩᱛᱛᱚ ᱯᱩᱨᱱᱚ ᱵᱷᱟᱵᱽ ᱨᱮ ᱥᱴᱨᱟᱴᱮᱡᱤ ᱛᱮᱭᱟᱨ ᱫᱟᱲᱮᱭᱟᱜᱼᱟ᱾ ᱢᱟᱱᱮ ᱠᱟᱹᱭᱫᱟᱹ, ᱢᱟᱱᱮ ᱫᱚ ᱦᱩᱭᱩᱜ ᱠᱟᱱᱟ, ᱱᱚᱣᱟ ᱠᱚᱫᱚ ᱦᱩᱭᱩᱜ ᱠᱟᱱᱟ ᱠᱟᱹᱭᱫᱟᱹ᱾ ᱯᱷᱚᱨᱠ ᱰᱮᱠᱚᱭ ᱰᱤᱯᱷᱞᱮᱠᱥᱚᱱ, ᱱᱚᱣᱟ ᱰᱮᱠᱚᱭ ᱯᱟᱨᱴ ᱨᱮᱵᱚᱱ ᱧᱮᱞᱮᱫ ᱠᱟᱱᱟ ᱱᱟᱦᱟᱜ ᱱᱤᱛᱚᱜ ᱫᱚ ᱚᱠᱟ ᱞᱮᱠᱟ, ᱡᱟᱦᱟᱸ ᱞᱮᱠᱟ ᱜᱮ ᱪᱟᱹᱞᱩᱭᱮᱫᱼᱟᱭ, ᱮᱲᱮᱜ ᱠᱟᱱᱟᱭ, ᱛᱟᱦᱚᱞᱮ ᱛᱤᱱᱟᱹᱜ ᱪᱚᱨᱚᱠ ᱪᱟᱹᱞᱩ ᱠᱟᱱᱟ ᱱᱚᱣᱟ ᱠᱚ᱾ ᱚᱱᱟ ᱡᱟᱦᱟᱸ ᱠᱚ ᱢᱮᱛᱟᱜᱼᱟ, ᱱᱤᱭᱟᱹ ᱚᱲᱟᱜ ᱵᱷᱤᱛᱤᱨ ᱨᱮᱜᱮ ᱡᱮ ᱩᱱᱟᱹᱜ ᱵᱨᱮᱱ ᱠᱷᱟᱴᱟᱣ ᱦᱩᱭᱩᱜ ᱠᱟᱱᱟ, ᱵᱷᱟᱹᱵᱤ ᱞᱮᱠᱷᱟᱱ ᱦᱚᱸ ᱦᱟᱦᱟᱲᱟ ᱜᱮ ᱵᱩᱡᱷᱟᱹᱜᱼᱟ᱾ ᱪᱮᱥ ᱠᱷᱮᱞ ᱫᱚ ᱚᱱᱟ ᱫᱚ ᱟᱹᱰᱤ ᱦᱟᱦᱟᱲᱟ ᱟᱱ ᱠᱷᱮᱞ ᱠᱟᱱᱟ᱾ ᱢᱟᱱᱮ ᱟᱹᱰᱤ ᱟᱥᱪᱚᱨᱡᱚ ᱯᱨᱚᱠᱟᱨ ᱠᱷᱮᱲᱚ ᱠᱟᱱᱟ᱾ ᱛᱚᱵᱮ ᱰᱮᱠᱚᱭ ᱨᱮᱭᱟᱜ ᱢᱤᱫᱴᱟᱝ ᱯᱟᱨᱴ ᱱᱟᱜ ᱵᱚᱱ ᱧᱮᱞ ᱠᱮᱜᱼᱟ᱾ ᱱᱮᱠᱥᱴ ᱟᱨ ᱢᱤᱫᱴᱟᱝ ᱵᱚᱱ ᱧᱮᱞ ᱞᱮᱜᱮ᱾ ᱰᱮᱠᱚᱭ ᱢᱤᱱᱥ ᱫᱚ ᱵᱟᱲᱟᱭ ᱫᱚᱨᱠᱟᱨᱚᱜ ᱠᱟᱱ ᱛᱟᱵᱚᱱᱟ ᱡᱮ ᱢᱤᱫᱴᱟᱝ ᱟᱵᱚᱭᱤᱡ ᱚᱠᱟ ᱯᱟᱦᱴᱟ ᱠᱷᱚᱱ ᱯᱩᱭᱞᱩ ᱪᱟᱹᱞᱩ ᱦᱩᱭᱩᱜ ᱠᱟᱱᱟ, ᱚᱱᱟ ᱯᱟᱦᱴᱟ ᱠᱷᱚᱱ ᱢᱤᱫᱴᱟᱝ ᱯᱟᱣᱟᱨ ᱵᱚ ᱥᱟᱠᱨᱤᱯᱷᱟᱭᱤᱥᱟ᱾ ᱥᱟᱠᱨᱤᱯᱷᱟᱭᱤᱥ ᱯᱚᱨᱮ ᱨᱮ ᱟᱵᱚᱣᱟᱜ ᱜᱮᱢ ᱵᱮᱥ, ᱟᱵᱚᱣᱟᱜ ᱥᱴᱨᱟᱴᱮᱡᱤ ᱵᱮᱥ ᱵᱚ ᱛᱮᱭᱟᱨ ᱫᱟᱲᱮᱭᱟᱜᱼᱟ᱾ ᱛᱟᱦᱞᱮ ᱱᱚᱰᱮ ᱚᱠᱟ ᱨᱮᱵᱚ ᱪᱟᱹᱞᱩᱭᱟ? ᱱᱤᱛᱚᱜ ᱦᱳᱣᱟᱭᱤᱴᱟᱜ ᱪᱟᱹᱞᱩ, ᱚᱠᱟ ᱨᱮᱵᱚ ᱪᱟᱹᱞᱩᱭᱟ? ᱱᱚᱰᱮ ᱵᱚ ᱥᱟᱠᱨᱤᱯᱷᱟᱭᱤᱥᱟ ᱟᱵᱚ ᱵᱤᱥᱚᱯ᱾ ᱪᱮᱫ ᱞᱮᱠᱟ ᱨᱮᱵᱚ ᱥᱟᱠᱨᱤᱯᱷᱟᱭᱤᱥᱟ? ᱵᱤᱥᱚᱯ G5 ᱵᱚ ᱪᱟᱹᱞᱩ ᱞᱮᱠᱷᱟᱱ ᱱᱚᱰᱮ ᱠᱩᱭᱤᱱ ᱟᱨ ᱠᱤᱝ ᱢᱤᱫᱴᱟᱝ ᱥᱴᱨᱮᱴ ᱨᱮ ᱢᱮᱱᱟᱜ ᱠᱤᱱᱟ᱾ ᱮᱱᱠᱷᱟᱱ ᱩᱱᱤ ᱢᱟ ᱚᱸᱰᱮ ᱠᱩᱭᱤᱱ ᱵᱟᱭ ᱚᱪᱚᱜ ᱫᱟᱲᱮᱭᱟᱜᱼᱟ᱾ ᱚᱪᱚᱭ ᱠᱷᱟᱱ ᱚᱱᱟ ᱫᱚ ᱤᱞᱤᱜᱟᱞ ᱢᱩᱵᱷ ᱦᱩᱭᱩᱜ ᱠᱟᱱᱟ᱾ ᱪᱮᱫᱟᱜ? ᱯᱤᱱ ᱵᱟᱭ ᱦᱟᱛᱟᱣ ᱫᱟᱲᱮᱭᱟᱜᱼᱟ᱾ ᱚᱸᱰᱮ ᱵᱟᱫᱽᱫᱷᱚ ᱡᱚᱢ ᱦᱩᱭᱟᱭ ᱠᱤᱝᱵᱟ ᱮᱴᱟᱜ ᱚᱠᱟᱨᱮ ᱪᱟᱹᱞᱩ ᱦᱩᱭᱟᱭᱟ, ᱱᱚᱣᱟ ᱨᱮ ᱵᱷᱩᱞ ᱵᱟᱝᱟ᱾ ᱱᱚᱣᱟ ᱠᱟᱱ ᱠᱮᱥ ᱨᱮᱫᱚ ᱟᱡ ᱮ ᱵᱟᱫᱽᱫᱷᱚᱜᱼᱟ ᱪᱟᱹᱞᱩ᱾ ᱮᱱᱠᱷᱟᱱ ᱡᱩᱫᱤ ᱩᱱᱤ ᱠᱮᱯᱪᱟᱨ ᱠᱮᱫᱮ ᱠᱷᱟᱱ, ᱠᱩᱭᱤᱱ ᱛᱮ ᱵᱤᱥᱚᱯ ᱡᱩᱫᱤ ᱠᱮᱯᱪᱟᱨ ᱠᱷᱟᱱ G5, ᱟᱵᱚ ᱱᱟᱭᱤᱴ ᱛᱮᱵᱚ ᱰᱚᱵᱚᱞ ᱪᱮᱠ ᱜᱚᱫ ᱠᱟᱠᱤᱱᱟ᱾ ᱢᱟᱱᱮ ᱫᱚ ᱱᱟᱭᱤᱴ F7 plus, ᱢᱟᱱᱮ ᱪᱮᱠ᱾ ᱱᱚᱛᱮ ᱠᱩᱭᱤᱱ ᱦᱚᱸᱵᱚ ᱥᱟᱵ ᱠᱟᱫᱮᱭᱟ, ᱱᱟᱛᱮ ᱨᱟᱡᱟ ᱦᱚᱸᱵᱚ ᱪᱮᱠ ᱠᱟᱫᱮᱭᱟ᱾ ᱮᱱᱠᱷᱟᱱ ᱫᱚ ᱱᱚᱰᱮ ᱪᱮᱫ ᱪᱤᱠᱟᱹᱭᱮᱱᱟ? ᱠᱩᱭᱤᱱ ᱵᱚ ᱦᱟᱛᱟᱣᱮᱭᱟ ᱡᱟᱦᱟᱸ ᱞᱮᱠᱟᱨᱮ᱾ ᱠᱟᱛᱷᱟ ᱦᱩᱭᱩᱜ ᱠᱟᱱᱟ, ᱥᱚᱵ ᱵᱟᱲᱮ ᱟᱵᱚ ᱢᱟᱨᱟᱝ ᱯᱤᱥ ᱵᱚ ᱦᱟᱛᱟᱣ ᱞᱮᱠᱷᱟᱱ, ᱢᱟᱱᱮ ᱵᱚ ᱠᱮᱯᱪᱟᱨ ᱞᱮᱠᱚ ᱠᱷᱟᱱ ᱜᱮᱢ ᱵᱚ ᱫᱟᱲᱮᱭᱟᱜᱼᱟ᱾ ᱤᱱᱟᱹ ᱴᱷᱤᱠᱟᱹ ᱠᱟᱛᱮ ᱥᱚᱵ ᱵᱟᱲᱮ ᱴᱟᱨᱜᱮᱴ ᱛᱟᱦᱮᱱ ᱛᱟᱵᱚᱱᱟ ᱟᱵᱚ ᱡᱮᱨᱚᱠᱚᱢ ᱚᱯᱳᱡᱤᱴ ᱥᱟᱭᱤᱰ ᱨᱮᱱ ᱵᱟ ᱚᱯᱳᱱᱮᱱᱴ ᱚᱠᱚᱭ ᱠᱷᱮᱲᱚ ᱠᱟᱱᱟᱭ, ᱩᱱᱠᱩ ᱨᱮᱱ ᱯᱤᱥ, ᱵᱷᱟᱜᱤ ᱵᱷᱟᱜᱤ ᱯᱤᱥ ᱵᱚ ᱠᱮᱯᱪᱟᱨ ᱵᱚ ᱴᱨᱟᱭᱟᱵᱚ᱾ ᱱᱚᱣᱟ ᱦᱩᱭᱩᱜ ᱠᱟᱱᱟ ᱜᱮᱢ ᱨᱮᱭᱟᱜ ᱯᱨᱤᱱᱥᱤᱯᱚᱞ᱾ ᱚᱱᱠᱟᱜᱮ ᱰᱮᱠᱚᱭ ᱯᱟᱨᱴ ᱨᱮᱭᱟᱜ ᱱᱚᱣᱟ ᱯᱩᱭᱞᱩ ᱯᱟᱨᱴ ᱫᱩᱥᱨᱟᱹ ᱱᱟᱥᱮᱱᱟᱜ ᱵᱚ ᱨᱤᱵᱷᱤᱡᱟ, ᱨᱤᱵᱷᱟᱭᱤᱡᱽ ᱧᱚᱜᱮᱜᱼᱟ ᱱᱟᱦᱟᱜ᱾ ᱱᱚᱣᱟ ᱥᱤᱪᱩᱭᱮᱥᱚᱱ ᱛᱟᱦᱮᱸ ᱠᱟᱱᱟ, ᱚᱠᱟ ᱨᱮᱵᱚ ᱪᱟᱹᱞᱩ ᱠᱮᱜᱼᱟ, ᱛᱟᱨᱯᱚᱨᱮ ᱪᱮᱫ ᱞᱮᱠᱟ ᱨᱮᱵᱚ ᱰᱚᱵᱚᱞ ᱪᱮᱠ ᱠᱮᱫᱮᱭᱟ, ᱵᱟᱥ, ᱥᱤᱢᱯᱤᱞ᱾ ᱱᱚᱝᱠᱟ ᱜᱮ ᱞᱤᱧ ᱪᱮᱥᱴᱟᱭᱟ ᱟᱵᱟᱨ ᱪᱷᱩᱴᱟᱹᱜᱼᱟ ᱱᱟᱦᱟᱜ ᱞᱤᱧ ᱦᱟᱯᱮᱱ ᱫᱤᱱ ᱠᱚᱨᱮ ᱵᱷᱟᱹᱜᱤ ᱵᱷᱟᱹᱜᱤ ᱵᱷᱤᱰᱤᱭᱳ ᱟᱹᱜᱩ ᱞᱟᱹᱜᱤᱫ᱾ ᱛᱚᱵᱮ ᱥᱚᱢᱚᱭ ᱦᱚᱸ ᱵᱟᱭ ᱧᱟᱢᱚᱜ ᱠᱟᱱᱟ᱾ ᱦᱟᱯᱮ ᱟᱨᱦᱚᱸ ᱢᱤᱫᱴᱟᱝ ᱵᱚᱱ ᱧᱮᱞ ᱞᱮᱜᱮ ᱱᱚᱰᱮ ᱚᱠᱟ ᱞᱮᱠᱟ ᱟᱵᱚ ᱴᱮᱠᱴᱤᱥ ᱵᱚ ᱮᱯᱞᱟᱭᱮᱫᱼᱟ ᱱᱟᱦᱟᱜ, ᱰᱮᱠᱚᱭ ᱯᱟᱨᱴ ᱨᱮᱭᱟᱜ ᱜᱮ ᱱᱟᱦᱟᱜ᱾ ᱯᱷᱟᱥᱴ ᱵᱚᱱ ᱧᱮᱞ ᱠᱮᱜᱼᱟ, ᱱᱤᱛᱚᱜ ᱫᱚᱥᱟᱨ ᱵᱚᱱ ᱧᱮᱞᱮᱜᱼᱟ᱾ ᱱᱚᱰᱮ ᱚᱠᱟ ᱨᱮᱵᱚ ᱪᱟᱹᱞᱩᱭᱟ? ᱦᱮᱸᱫᱮ ᱯᱟᱦᱴᱟ ᱠᱷᱚᱱ᱾ ᱟᱪᱪᱷᱟ, ᱱᱚᱰᱮ ᱵᱚ ᱥᱟᱠᱨᱤᱯᱷᱟᱭᱤᱥᱟ ᱨᱩᱠ, ᱡᱚᱛᱚ ᱯᱮ ᱴᱷᱤᱠᱟᱹᱭᱮᱫ ᱜᱮᱭᱟ ᱱᱟᱦᱟᱜ᱾ ᱨᱩᱠ ᱵᱚ ᱥᱟᱠᱨᱤᱯᱷᱟᱭᱤᱥ ᱞᱮᱠᱷᱟᱱ ᱯᱷᱳᱨᱥ ᱚᱸᱰᱮ ᱡᱚᱢ ᱦᱩᱭᱩᱜᱼᱟ, ᱠᱩᱭᱤᱱ ᱫᱚᱵᱚ ᱢᱮᱴᱮᱜᱼᱟ᱾ ᱨᱩᱠ ᱵᱚ ᱥᱟᱠᱨᱤᱯᱷᱟᱭᱤᱥ ᱠᱮᱫᱮᱭᱟ, ᱨᱩᱠ A1 plus, ᱢᱟᱱᱮ ᱪᱮᱠᱟᱛᱮ ᱟᱵᱚ ᱱᱚᱣᱟ ᱠᱮᱥ ᱨᱮ ᱪᱮᱫ ᱪᱤᱠᱟᱹᱭᱟ? ᱯᱷᱳᱨᱥ ᱡᱚᱢ ᱦᱩᱭᱟᱭ ᱜᱮᱭᱟ, ᱟᱫᱚ ᱩᱯᱟᱹᱭ ᱜᱮ ᱵᱟᱹᱱᱩᱜ ᱛᱟᱭᱟ᱾ ᱮᱱᱠᱷᱟᱱ ᱱᱚᱰᱮ ᱠᱩᱭᱤᱱ ᱛᱮ ᱟᱨᱟᱢ ᱥᱮ ᱵᱚ ᱪᱮᱠᱢᱮᱴ ᱜᱚᱫ ᱠᱟᱫᱮᱭᱟ᱾ ᱟᱡ ᱠᱤᱝ ᱤᱱᱴᱩ A1 ᱡᱚᱢ ᱠᱮᱫᱮᱭᱟ, ᱠᱩᱭᱤᱱ A2, ᱟᱡ ᱢᱟᱱᱮ ᱵᱚ ᱪᱮᱠᱢᱮᱴ ᱠᱮᱫᱮᱭᱟ᱾ ᱱᱚᱣᱟ ᱠᱚᱫᱚ ᱟᱹᱰᱤ ᱵᱤᱪᱤᱛᱨᱚ ᱜᱮ ᱵᱩᱡᱷᱟᱹᱜᱼᱟ᱾ ᱡᱚᱛᱚ ᱦᱚᱲ ᱱᱟᱣᱟ ᱱᱟᱣᱟ ᱱᱚᱣᱟ ᱠᱚ ᱡᱤᱱᱤᱥ ᱵᱚ ᱵᱟᱲᱟᱭᱟ, ᱟᱨ ᱵᱟᱲᱟᱭᱟᱱ ᱦᱚᱲ ᱠᱚᱫᱚ ᱚᱠᱚᱭ ᱠᱚᱵᱚ ᱪᱮᱫ ᱟᱠᱟᱫᱼᱟ ᱱᱟᱦᱟᱜ ᱮᱱᱛᱮ ᱢᱟᱲᱟᱝ ᱠᱷᱚᱱ, ᱠᱤᱪᱷᱩ ᱠᱤᱪᱷᱩ ᱩᱱᱠᱩ ᱫᱚ ᱱᱟᱥᱮ ᱦᱟᱞᱠᱟ ᱵᱚ ᱵᱩᱡᱷᱟᱹᱣᱮᱫ ᱜᱮᱭᱟ ᱱᱟᱦᱟᱜ᱾ ᱟᱨ ᱢᱤᱫᱴᱟᱝ ᱰᱮᱠᱚᱭ ᱯᱟᱨᱴ ᱨᱮᱭᱟᱜ ᱜᱮ ᱱᱚᱰᱮ ᱯᱩᱸᱰ ᱯᱟᱦᱴᱟ ᱠᱷᱚᱱ ᱠᱤᱝ ᱵᱚ ᱪᱮᱠ ᱟᱫᱮᱭᱟ, ᱵᱤᱥᱚᱯ C7 plus. ᱟᱡ ᱠᱤᱝ ᱛᱮ ᱵᱟᱭ ᱡᱚᱢ ᱫᱟᱲᱮᱭᱟᱜᱼᱟ, ᱨᱩᱠ ᱛᱮ ᱡᱚᱢᱮᱭᱟ, ᱨᱩᱠ ᱤᱱᱴᱩ C7, ᱨᱩᱠ ᱤᱱᱴᱩ C7᱾ ᱮᱱᱠᱷᱟᱱ ᱱᱚᱰᱮ ᱪᱮᱫ ᱵᱚ ᱪᱤᱠᱟᱹᱭᱟ? ᱱᱚᱰᱮ ᱜᱮ ᱱᱟᱦᱟᱜ ᱤᱱᱴᱟᱨᱮᱥᱴᱤᱝ ᱢᱩᱵᱷ ᱵᱚ ᱠᱚᱨᱟᱣᱟ᱾ ᱱᱚᱜᱼᱚ ᱱᱟ ᱢᱩᱵᱷ ᱠᱚᱜᱮ ᱴᱷᱤᱠᱟᱹ ᱫᱚᱨᱠᱟᱨᱚᱜ ᱠᱟᱱᱟ᱾ ᱱᱚᱰᱮ ᱪᱮᱫ ᱵᱚ ᱪᱤᱠᱟᱹᱭᱟ? ᱠᱩᱭᱤᱱ ᱫᱚᱵᱚ ᱪᱮᱠ ᱟᱫᱮᱭᱟ, ᱠᱩᱭᱤᱱ E8 plus. ᱱᱚᱰᱮ ᱢᱚᱱᱮ ᱛᱮ ᱵᱷᱟᱹᱵᱤᱭᱟ ᱪᱮᱫᱟᱜ ᱠᱩᱭᱤᱱ ᱵᱚ ᱪᱮᱠ ᱟᱫᱮᱭᱟ? ᱫᱚᱨᱠᱟᱨ ᱯᱟᱲᱟᱜ ᱠᱷᱟᱱ ᱠᱩᱭᱤᱱ ᱦᱚᱸᱵᱚ ᱥᱟᱠᱨᱤᱯᱷᱟᱭᱤᱥᱟ᱾ ᱪᱮᱫᱟᱜ? ᱟᱵᱚᱣᱟᱜ ᱢᱩᱲ ᱞᱚᱠᱠᱷᱚ ᱦᱩᱭᱩᱜ ᱠᱟᱱᱟ ᱜᱮᱢ ᱳᱵᱷᱟᱨ᱾ ᱡᱩᱫᱤ ᱟᱵᱚ ᱨᱟᱡᱟ ᱵᱚ ᱜᱚᱡ ᱠᱮᱫᱮᱭᱟ, ᱮᱱᱠᱷᱟᱱ ᱫᱚ ᱜᱮᱢ ᱵᱚ ᱫᱟᱲᱮᱭᱟᱜᱼᱟ᱾ ᱛᱟᱦᱚᱞᱮ ᱚᱸᱰᱮ ᱡᱩᱫᱤ ᱠᱩᱭᱤᱱᱮ ᱪᱟᱞᱟᱜ ᱠᱟᱱᱟ, ᱪᱮᱫ ᱦᱚᱸ ᱚᱥᱩᱵᱤᱫᱷᱟ ᱵᱟᱝ ᱠᱟᱱᱟ᱾ ᱴᱮᱠᱴᱤᱥ ᱨᱮ ᱡᱩᱫᱤ ᱩᱱᱤ ᱠᱩᱭᱤᱱᱮ ᱪᱟᱞᱟᱜ ᱫᱚᱨᱠᱟᱨᱚᱜ ᱠᱟᱱᱟ, ᱠᱩᱭᱤᱱ ᱦᱚᱸᱵᱚ ᱥᱟᱠᱨᱤᱯᱷᱟᱭᱤᱥᱮᱭᱟ᱾ ᱱᱚᱣᱟ ᱱᱟᱥᱮᱱᱟᱜ ᱠᱟᱹᱴᱤᱡ ᱪᱩᱞᱩᱝ ᱵᱚ ᱨᱤᱵᱷᱟᱭᱤᱡᱽ ᱧᱚᱜᱮᱜᱼᱟ, ᱧᱮᱞ ᱯᱮ ᱚᱠᱟ ᱞᱮᱠᱟ ᱴᱮᱠᱴᱤᱥᱚᱜ ᱠᱟᱱᱟ᱾ ᱪᱮᱫᱟᱜ ᱵᱚ ᱥᱟᱠᱨᱤᱯᱷᱟᱭᱤᱥ ᱠᱟᱱᱟ? ᱡᱮᱦᱮᱛᱩ ᱚᱸᱰᱮ ᱯᱚᱱ ᱛᱮ ᱜᱷᱮᱨᱟᱣ ᱠᱟᱱᱟᱭ ᱨᱟᱡᱟ, ᱚᱠᱟ ᱥᱮᱫ ᱦᱚᱸ ᱵᱟᱭ ᱪᱟᱞᱟᱣ ᱫᱟᱲᱮᱭᱟᱜᱼᱟ᱾ ᱮᱱᱠᱷᱟᱱ ᱨᱩᱠ ᱥᱤᱢᱯᱤᱞ ᱵᱚ ᱪᱮᱠ ᱟᱫᱮ ᱠᱷᱟᱱ ᱫᱚ ᱜᱮᱢ ᱳᱵᱷᱟᱨ᱾ ᱱᱚᱣᱟ ᱠᱚ ᱠᱟᱛᱷᱟ ᱱᱚᱣᱟ ᱠᱚ ᱡᱤᱱᱤᱥ ᱵᱚ ᱴᱷᱤᱠᱟᱹ ᱫᱚᱨᱠᱟᱨᱚᱜ ᱠᱟᱱᱟ᱾ ᱚᱱᱟᱛᱮ ᱱᱚᱣᱟ ᱵᱷᱤᱰᱤᱭᱳ ᱨᱮ ᱟᱹᱞᱤᱧ ᱯᱮᱭᱟ ᱡᱤᱱᱤᱥ ᱟᱯᱮ ᱠᱚ ᱵᱟᱲᱟᱭ ᱦᱚᱪᱚ ᱠᱚ ᱞᱟᱹᱜᱤᱫ, ᱯᱷᱚᱨᱠ, ᱰᱤᱠᱚᱭ, ᱰᱤᱯᱷᱞᱮᱠᱥᱚᱱ᱾ ᱦᱚᱸ ᱵᱚᱭᱦᱟ ᱠᱚ, ᱱᱚᱰᱮ ᱟᱨᱦᱚᱸ ᱢᱤᱫᱴᱟᱝ ᱢᱩᱵᱷ ᱢᱮᱱᱟᱜᱼᱟ, ᱧᱮᱞ ᱧᱟᱢ ᱟᱠᱟᱫ ᱯᱮ ᱥᱮ ᱵᱟᱝᱟ? ᱦᱟᱱᱟ ᱢᱩᱵᱷ ᱫᱚ ᱟᱯᱮ ᱠᱚᱱᱯᱷᱤᱭᱩᱡᱚᱱ ᱞᱟᱹᱜᱤᱫ ᱤᱧ ᱪᱟᱹᱞᱩ ᱠᱮᱜᱼᱟ᱾ ᱱᱚᱰᱮ ᱢᱤᱫᱴᱟᱝ ᱰᱟᱭᱨᱮᱠᱴ ᱪᱮᱠᱢᱮᱴ ᱦᱚᱸ ᱢᱮᱱᱟᱜᱼᱟ᱾ ᱨᱩᱠ ᱛᱮ ᱡᱩᱫᱤ ᱪᱮᱠᱟᱭ ᱠᱟᱱᱟᱭ ᱥᱤᱫᱷᱟᱹ, ᱢᱟᱱᱮ ᱦᱮᱸᱫᱮ ᱨᱩᱠ ᱛᱮ, ᱥᱚᱨᱤ, ᱯᱩᱸᱰ ᱛᱮ ᱦᱮᱸᱫᱮ ᱨᱟᱡᱟᱭ ᱪᱮᱠᱟᱭ ᱠᱟᱱᱟ, ᱛᱟᱦᱚᱞᱮ ᱢᱮᱴ ᱩᱛᱟᱹᱨᱚᱜ ᱠᱟᱱᱟ᱾ ᱵᱟᱥ᱾ ᱛᱚᱵᱮ ᱠᱷᱮᱞᱳᱰᱤᱭᱟᱹ ᱵᱚᱭᱦᱟ ᱢᱤᱥᱤ ᱠᱚ, ᱧᱮᱞ ᱠᱮᱜᱼᱟ ᱵᱚ ᱯᱷᱚᱨᱠ, ᱰᱤᱠᱚᱭ, ᱱᱤᱛᱚᱜ ᱵᱚ ᱧᱮᱞᱟ ᱰᱤᱯᱷᱞᱮᱠᱥᱚᱱ᱾ ᱰᱤᱯᱷᱞᱮᱠᱥᱚᱱ ᱨᱮᱭᱟᱜ ᱯᱷᱟᱥᱴ ᱢᱤᱫᱴᱟᱝ ᱯᱚᱡᱤᱥᱚᱱ ᱵᱚ ᱧᱮᱞᱟ᱾ ᱯᱨᱚᱛᱷᱚᱢ ᱯᱚᱡᱤᱥᱚᱱ ᱫᱚ ᱪᱮᱫ ᱵᱚ ᱪᱟᱹᱞᱩᱭᱟ? ᱱᱤᱛᱚᱜ ᱦᱮᱸᱫᱮ ᱯᱟᱦᱴᱟ ᱠᱷᱚᱱ ᱪᱟᱹᱞᱩᱭᱮᱱᱟ ᱨᱩᱠ B4᱾ ᱪᱮᱫᱟᱜ? ᱰᱤᱯᱷᱞᱮᱠᱥᱚᱱ ᱨᱮᱭᱟᱜ ᱢᱟᱱᱮ ᱫᱚ ᱦᱩᱭᱩᱜ ᱠᱟᱱᱟ, ᱟᱵᱚ ᱱᱚᱝᱠᱟ ᱵᱚ ᱪᱟᱹᱞᱩᱭᱟ, ᱚᱯᱳᱱᱮᱱᱴ ᱨᱮᱱ ᱡᱟᱦᱟᱸ ᱥᱠᱚᱭᱟᱨ ᱨᱮᱠᱚ ᱛᱟᱦᱮᱱ ᱠᱟᱱ ᱛᱟᱭᱟ, ᱯᱟᱣᱟᱨ ᱱᱤᱦᱟᱹᱛ ᱯᱞᱮᱥᱢᱮᱱᱴ ᱦᱩᱭ ᱟᱭ ᱜᱮᱭᱟ, ᱡᱟᱭᱜᱟ ᱪᱮᱧᱡᱽ ᱦᱩᱭ ᱟᱭᱟ᱾ ᱚᱱᱛᱮ ᱢᱟ ᱵᱟᱭ ᱪᱟᱞᱟᱣ ᱫᱟᱲᱮᱭᱟᱜᱼᱟ, ᱱᱚᱛᱮ ᱦᱚᱸ ᱵᱟᱭ ᱦᱮᱡ ᱫᱟᱲᱮᱭᱟᱜᱼᱟ᱾ ᱪᱮᱫᱟᱜ? ᱯᱤᱱ ᱨᱮ ᱢᱮᱱᱟᱜ ᱠᱤᱱᱟ ᱥᱤᱫᱷᱟᱹ ᱨᱮ᱾ ᱡᱩᱫᱤ ᱱᱚᱰᱮ ᱠᱤᱝ ᱮ ᱪᱟᱹᱞᱩᱭ ᱠᱟᱱᱟ ᱢᱟᱲᱟᱝ ᱫᱷᱟᱨᱮ, ᱟᱵᱚ ᱰᱟᱭᱨᱮᱠᱴ ᱵᱚ ᱠᱮᱯᱪᱟᱨᱮ ᱠᱟᱱᱟ, ᱨᱩᱠ ᱟᱵᱚ ᱢᱤᱱᱤᱥᱴᱟᱨ ᱨᱟᱠᱟᱵᱼᱟ᱾ ᱰᱤᱯᱷᱞᱮᱠᱥᱚᱱ ᱢᱟᱱᱮ ᱫᱚ ᱵᱟᱨ ᱵᱟᱨ ᱵᱚᱦᱚᱜ ᱨᱮ, ᱢᱟᱱᱮ ᱟᱵᱚ ᱵᱩᱡᱷᱟᱹᱣ ᱦᱩᱭ ᱟᱵᱚᱱᱟ, ᱢᱟᱱᱮ ᱪᱤᱱᱛᱟᱹ ᱦᱩᱭ ᱟᱵᱚᱱᱟ᱾ ᱰᱤᱯᱷᱞᱮᱠᱥᱚᱱ ᱢᱟᱱᱮ ᱫᱚ ᱱᱚᱝᱠᱟ ᱵᱚ ᱪᱟᱹᱞᱩᱭᱟ, ᱚᱯᱳᱱᱮᱱᱴ ᱨᱮᱱ ᱯᱤᱥ ᱟᱵᱚ ᱡᱟᱭᱜᱟ ᱵᱚᱫᱚᱞ ᱦᱩᱭ ᱟᱠᱚ ᱛᱟᱠᱚ, ᱢᱟᱱᱮ ᱡᱟᱭᱜᱟ ᱵᱚᱫᱚᱞ ᱦᱩᱭ ᱟᱠᱚ ᱢᱟ᱾ ᱱᱚᱰᱮ ᱡᱩᱫᱤ ᱱᱚᱝᱠᱟᱭ ᱪᱟᱹᱞᱩᱭᱮᱫᱼᱟ, ᱟᱵᱚ ᱨᱩᱠ ᱛᱮᱵᱚ ᱠᱮᱯᱪᱟᱨᱮ ᱠᱟᱱᱟ, ᱨᱩᱠ ᱛᱮᱵᱚ ᱠᱮᱯᱪᱟᱨ ᱞᱮᱠᱷᱟᱱ, ᱨᱩᱠ ᱛᱮ ᱨᱩᱠ ᱵᱚ ᱠᱮᱯᱪᱟᱨ ᱞᱮᱠᱷᱟᱱ, ᱯᱩᱸᱰ ᱯᱟᱦᱴᱟ ᱠᱷᱚᱱ ᱡᱩᱫᱤ ᱨᱩᱠ ᱮ ᱠᱮᱯᱪᱟᱨᱮᱭᱟ ᱦᱮᱸᱫᱮᱭᱤᱡ, ᱠᱷᱟᱱ ᱦᱟᱱᱛᱮ ᱯᱚᱱᱮ ᱨᱟᱠᱟᱵ ᱠᱟᱱᱟ, ᱢᱤᱱᱤᱥᱴᱟᱨᱚᱜ ᱠᱟᱱᱟᱭ᱾ ᱨᱟᱠᱟᱵ ᱮᱱᱟ, ᱩᱱᱤ ᱯᱚᱱ ᱞᱟᱥᱴ ᱨᱮᱝᱠ ᱥᱮᱴᱮᱨᱮᱜᱼᱟ, ᱠᱩᱭᱤᱱ ᱮ ᱯᱨᱚᱢᱳᱥᱚᱱᱚᱜ ᱠᱟᱱᱟ᱾ ᱛᱚᱵᱮ ᱰᱤᱯᱷᱞᱮᱠᱥᱚᱱ ᱨᱮᱭᱟᱜ ᱵᱟᱦᱟᱫᱩᱨ ᱫᱚ ᱱᱚᱣᱟ, ᱢᱟᱱᱮ ᱰᱤᱯᱷᱞᱮᱠᱥᱚᱱ ᱨᱮᱭᱟᱜ ᱴᱮᱠᱴᱤᱠᱥ ᱫᱚ ᱱᱚᱣᱟ ᱠᱟᱱᱟ ᱡᱮ ᱱᱚᱝᱠᱟ ᱵᱚ ᱪᱟᱹᱞᱩᱭᱟ ᱡᱮ ᱡᱟᱭᱜᱟ ᱵᱚ ᱪᱮᱧᱡᱽ ᱦᱚᱪᱚ ᱠᱚᱣᱟ, ᱚᱯᱳᱱᱮᱱᱴ ᱨᱮᱱ ᱯᱤᱥ ᱨᱮᱱ ᱚᱠᱟᱨᱮ ᱢᱮᱱᱟᱜ ᱠᱚᱛᱟ ᱠᱚᱣᱟ ᱩᱱᱠᱩ ᱡᱟᱭᱜᱟ ᱵᱚ ᱪᱮᱧᱡᱽ ᱦᱚᱪᱚ ᱠᱚᱣᱟ᱾ ᱟᱪᱪᱷᱟ, ᱱᱤᱛ ᱫᱚ ᱯᱩᱸᱰ ᱯᱟᱦᱴᱟ ᱠᱷᱚᱱ ᱪᱟᱹᱞᱩ ᱯᱟᱲᱟᱣ ᱠᱟᱱᱟ, ᱥᱮᱠᱮᱱᱰ ᱟᱨ ᱢᱤᱫᱴᱟᱝ ᱴᱮᱠᱴᱤᱠᱥ ᱯᱚᱡᱤᱥᱚᱱ ᱵᱚ ᱧᱮᱞᱮᱜᱼᱟ᱾ ᱚᱸᱰᱮ ᱚᱠᱟᱨᱮ ᱵᱚ ᱪᱟᱹᱞᱩ ᱞᱮᱠᱷᱟᱱ ᱱᱤᱦᱟᱹᱛᱤ ᱵᱷᱟᱵᱮ ᱨᱮ ᱯᱷᱳᱨᱥ ᱵᱚ ᱪᱮᱠᱢᱮᱴᱮᱜᱼᱟ, ᱱᱚᱝᱠᱟ ᱦᱚᱸ ᱪᱟᱹᱞᱩ ᱢᱮᱱᱟᱜ ᱜᱮᱭᱟ᱾ ᱱᱚᱰᱮ ᱵᱚ ᱪᱟᱹᱞᱩ ᱠᱮᱜᱼᱟ ᱪᱮᱫ? ᱨᱩᱠ B8᱾ ᱨᱩᱠ B8 ᱵᱚ ᱪᱟᱹᱞᱩ ᱞᱮᱠᱷᱟᱱ ᱟᱡ ᱪᱮᱫ ᱮ ᱪᱤᱠᱟᱹᱭᱟ? ᱨᱩᱠ ᱛᱮ ᱡᱚᱢᱮ ᱛᱮ ᱨᱮᱦᱚᱸ ᱠᱷᱮᱲᱚ ᱪᱟᱵᱟᱜ ᱠᱟᱱ ᱛᱟᱭᱟ, ᱢᱤᱱᱤᱥᱴᱟᱨ ᱛᱮ ᱨᱩᱠ ᱮ ᱡᱚᱢᱮ ᱠᱟᱱ ᱛᱮ ᱨᱮᱦᱚᱸ ᱠᱷᱮᱲᱚ ᱪᱟᱵᱟᱜ ᱠᱟᱱ ᱛᱟᱭᱟ᱾ ᱚᱠᱟ ᱞᱮᱠᱟ? ᱨᱩᱠ ᱛᱮ ᱩᱱᱤ ᱡᱚᱢ ᱠᱮᱫᱮᱭᱟ, ᱟᱨᱟᱢ ᱥᱮ ᱚᱸᱰᱮ ᱟᱵᱚ ᱯᱩᱨᱟᱹ ᱨᱟᱡᱟ ᱥᱩᱨ ᱨᱮ ᱯᱚᱱ ᱥᱟᱯᱳᱨᱴ ᱛᱮᱵᱚᱱ ᱪᱮᱠᱢᱮᱴᱟ᱾ ᱡᱩᱫᱤ ᱱᱚᱰᱮ ᱢᱤᱱᱤᱥᱴᱟᱨ ᱛᱮ ᱟᱵᱚ ᱨᱩᱠ ᱮ ᱡᱚᱢ ᱮᱱᱠᱷᱟᱱ ᱟᱵᱚ ᱱᱟᱭᱤᱴ ᱛᱮᱵᱚ ᱪᱮᱠᱢᱮᱴᱮᱭᱟ᱾ ᱛᱚᱵᱮ ᱱᱚᱰᱮ ᱪᱮᱫ ᱵᱚ ᱵᱩᱡᱷᱟᱹᱣ ᱠᱮᱜᱼᱟ? ᱱᱚᱰᱮ ᱵᱚ ᱵᱩᱡᱷᱟᱹᱣ ᱠᱮᱜᱼᱟ ᱪᱮᱫ ᱰᱤᱯᱷᱞᱮᱠᱥᱚᱱ ᱫᱚ ᱦᱩᱭᱩᱜ ᱠᱟᱱᱟ ᱡᱮ ᱱᱚᱝᱠᱟ ᱟᱵᱚ ᱵᱚ ᱪᱟᱹᱞᱩᱭᱟ, ᱚᱯᱳᱱᱮᱱᱴ ᱨᱮᱱ ᱯᱤᱥ ᱨᱮᱱᱟᱜ, ᱯᱤᱥ ᱡᱟᱦᱟᱸ ᱨᱮᱠᱚ ᱛᱟᱦᱮᱱ ᱩᱱᱠᱩᱣᱟᱜ ᱡᱟᱭᱜᱟ ᱵᱚᱫᱚᱞ ᱛᱮᱵᱚ ᱵᱟᱫᱽᱫᱷᱚ ᱦᱚᱪᱚ ᱠᱚᱣᱟ᱾ ᱱᱩᱭ ᱱᱚᱝᱠᱟ ᱨᱩᱠ ᱵᱚ ᱱᱚᱰᱮ ᱵᱚ ᱪᱟᱹᱞᱩᱭᱮ ᱠᱟᱱᱟ, ᱚᱸᱰᱮ ᱡᱟᱦᱟᱸᱭ ᱜᱮ ᱡᱟᱭᱜᱟ ᱵᱚᱫᱚᱞ ᱦᱩᱭᱟᱭᱟ, ᱨᱟᱡᱟ ᱥᱮᱵᱷ ᱦᱩᱭᱟᱭᱟ ᱥᱮ, ᱨᱟᱡᱟ ᱥᱮᱵᱷ ᱦᱩᱭᱟᱭ ᱠᱷᱟᱱ ᱯᱟᱞᱮ ᱚᱱᱟ ᱵᱟᱵᱚᱱ ᱧᱮᱞ ᱟᱠᱟᱫ ᱠᱷᱟᱱ ᱪᱮᱫ ᱡᱮ ᱡᱚᱢ ᱢᱮ᱾ ᱵᱟᱨ ᱵᱟᱨ ᱱᱚᱰᱮ ᱨᱤᱵᱷᱟᱭᱤᱡᱽ ᱠᱟᱛᱮᱧ ᱫᱮᱠᱷᱟᱣ ᱟᱯᱮ ᱠᱟᱱ ᱛᱟᱵᱚᱱᱟ ᱱᱚᱣᱟ ᱯᱟᱨᱴ ᱨᱮ᱾ ᱱᱚᱣᱟ ᱠᱚ ᱵᱷᱮᱨᱤ ᱤᱢᱯᱚᱨᱴᱮᱱᱴ ᱡᱤᱱᱤᱥ ᱠᱟᱱᱟ᱾ ᱪᱮᱥ ᱠᱷᱮᱲᱚ ᱫᱚ ᱡᱩᱫᱤ ᱚᱸᱰᱮ ᱵᱟᱨ ᱵᱟᱨ ᱞᱚᱠᱠᱷᱚᱭ ᱯᱮ, ᱱᱚᱰᱮ ᱪᱮᱫ ᱞᱮᱠᱟ ᱪᱟᱹᱞᱩᱜ ᱠᱟᱱᱟ, ᱢᱤᱫᱴᱟᱝ ᱢᱩᱵᱷ ᱨᱮᱜᱮ ᱜᱮᱢ ᱪᱮᱧᱡᱚᱜ ᱠᱟᱱᱟ᱾ ᱛᱚᱵᱮ ᱪᱮᱥ ᱠᱷᱮᱲᱚ ᱫᱚ ᱪᱮᱫ ᱵᱚ ᱵᱩᱡᱷᱟᱹᱣᱮᱫᱼᱟ ᱡᱮ ᱢᱤᱢᱤᱫᱴᱟᱝ ᱢᱩᱵᱷ ᱨᱮᱭᱟᱜ ᱤᱢᱯᱚᱨᱴᱮᱱᱥ ᱟᱹᱰᱤ ᱠᱚᱰᱨᱟ ᱜᱮᱭᱟ᱾ ᱛᱚ ᱟᱨ ᱢᱤᱫᱴᱮᱱ ᱪᱟᱹᱞᱩ ᱧᱮᱞ ᱵᱤᱰᱟᱹᱣ ᱞᱮᱜᱮ᱾ ᱡᱩᱫᱤ ᱱᱚᱰᱮ ᱨᱩᱠ ᱪᱟᱹᱞᱩ ᱠᱟᱛᱮ ᱟᱡ ᱵᱟᱭ ᱡᱚᱢ ᱞᱮᱫᱮᱭᱟ, ᱱᱟᱹᱭ ᱨᱩᱠ ᱮ ᱪᱟᱹᱞᱩ ᱠᱮᱫᱟ, ᱚᱠᱟ ᱞᱮᱠᱟ ᱵᱚ ᱢᱮᱴᱮᱭᱟ ᱢᱟᱥᱮ? ᱢᱤᱱᱤᱥᱴᱟᱨ ᱛᱮᱵᱚ ᱢᱮᱴᱮᱭᱟ, ᱢᱤᱱᱤᱥᱴᱟᱨ ᱛᱮ᱾ ᱚᱸᱰᱮ ᱨᱩᱠ ᱛᱮ ᱡᱮᱦᱮᱛᱩ ᱵᱟᱭ ᱡᱚᱢ ᱫᱟᱲᱮᱭᱟᱜᱼᱟ, ᱦᱟᱹᱱᱤ ᱟᱨ ᱦᱟᱹᱱᱤ ᱨᱩᱠ ᱢᱮᱱᱟᱭᱟ ᱟᱡᱟᱜ ᱥᱴᱨᱮᱴ ᱨᱮ᱾ ᱱᱚᱣᱟ ᱠᱚᱫᱚ ᱤᱱᱴᱟᱨᱮᱥᱴᱤᱝᱟ ᱥᱮ ᱵᱟᱝᱟ? ᱟᱪᱪᱷᱟ, ᱞᱟᱥᱴ ᱟᱨ ᱢᱤᱫᱴᱟᱝ ᱵᱚᱱ ᱧᱮᱞ ᱞᱮᱜᱮ, ᱰᱤᱯᱷᱞᱮᱠᱥᱚᱱ ᱯᱟᱦᱴᱟ ᱠᱷᱚᱱ᱾ ᱰᱤᱯᱷᱞᱮᱠᱥᱚᱱ ᱯᱟᱦᱴᱟ ᱠᱷᱚᱱ ᱥᱚᱵ ᱵᱟᱲᱮ ᱰᱤᱯᱷᱞᱮᱠᱥᱚᱱ ᱨᱮᱭᱟᱜ ᱢᱟᱱᱮ ᱫᱚᱵᱚ ᱵᱩᱡᱷᱟᱹᱣᱟ ᱪᱮᱫ, ᱡᱮ ᱡᱟᱭᱜᱟ ᱚᱯᱳᱡᱤᱴ ᱥᱤᱴ ᱨᱮᱱ ᱚᱠᱚᱭ ᱠᱚ ᱛᱟᱦᱮᱱ ᱠᱟᱱᱟ ᱯᱟᱣᱟᱨ ᱯᱤᱥ, ᱩᱱᱠᱩ ᱡᱟᱭᱜᱟ ᱵᱚ ᱪᱮᱧᱡᱽ ᱦᱚᱪᱚ ᱠᱚᱣᱟ᱾ ᱱᱤᱛᱚᱜ ᱠᱷᱮᱲᱚ ᱨᱮᱭᱟᱜ ᱱᱤᱭᱚᱢ ᱦᱩᱭᱩᱜ ᱠᱟᱱᱟ ᱪᱮᱫ? ᱯᱩᱭᱞᱩ ᱦᱩᱭᱩᱜ ᱠᱟᱱᱟ ᱟᱵᱚ ᱢᱟᱭᱤᱱᱰ ᱨᱮᱵᱚ ᱫᱚᱦᱚᱭᱟ ᱫᱟᱲᱮ᱾ ᱡᱩᱫᱤ ᱵᱟᱵᱚ ᱫᱟᱲᱮᱭᱟᱜᱼᱟ, ᱪᱮᱫ ᱵᱚ ᱪᱤᱠᱟᱹᱭᱟ? ᱜᱮᱢ ᱵᱚ ᱰᱨᱚᱭᱟ, ᱵᱟᱥ᱾ ᱱᱚᱣᱟ ᱡᱮ ᱨᱩᱠ E2 ᱪᱟᱹᱞᱩᱭᱮᱱᱟ ᱦᱳᱣᱟᱭᱤᱴ ᱵᱞᱮᱠ ᱯᱟᱦᱴᱟ ᱠᱷᱚᱱ, ᱱᱚᱰᱮ ᱪᱮᱫ ᱮ ᱪᱤᱠᱟᱹᱭᱟ? ᱵᱟᱫᱽᱫᱷᱚᱜᱼᱟᱭ ᱢᱤᱱᱤᱥᱴᱟᱨ ᱛᱮ ᱨᱩᱠ ᱠᱮᱯᱪᱟᱨ᱾ ᱢᱤᱱᱤᱥᱴᱟᱨ ᱛᱮ ᱡᱩᱫᱤ ᱨᱩᱠ ᱮ ᱠᱮᱯᱪᱟᱨ ᱠᱷᱟᱱ, ᱮᱱᱠᱷᱟᱱ ᱟᱵᱚ ᱪᱮᱫ ᱵᱚ ᱪᱤᱠᱟᱹᱭᱟ? ᱟᱵᱚ ᱟᱨᱟᱢ ᱥᱮᱵᱚ ᱪᱮᱠᱟᱭᱟ, ᱚᱠᱚᱭᱛᱮ? ᱱᱟᱭᱤᱴ ᱛᱮ᱾ ᱱᱚᱜᱼᱚ ᱱᱟ ᱠᱚᱜᱮ ᱦᱩᱭᱩᱜ ᱠᱟᱱᱟ ᱪᱟᱹᱞᱩ ᱨᱮᱭᱟᱜ ᱵᱟᱦᱟᱫᱩᱨ ᱫᱚ᱾ ᱢᱟᱱᱮ ᱱᱟᱭᱤᱴ D4 ᱯᱞᱟᱥ ᱰᱚᱵᱚᱞ ᱪᱮᱠ ᱟᱫᱮᱭᱟ ᱵᱚ᱾ ᱰᱚᱵᱚᱞ ᱪᱮᱠ ᱟᱫᱮ ᱠᱷᱟᱱ ᱟᱡ ᱡᱟᱦᱟᱸ ᱨᱮᱜᱮ ᱞᱟᱲᱟᱣ ᱦᱩᱭᱟᱭᱟ, ᱢᱟᱱᱮ ᱫᱚ ᱨᱟᱡᱟ, ᱠᱷᱟᱱ ᱠᱤᱝ ᱮ ᱠᱮᱯᱪᱟᱨ ᱜᱚᱫ ᱠᱟᱫᱮᱭᱟ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱪᱮᱫ ᱵᱚᱱ ᱧᱮᱞ ᱠᱮᱜᱼᱟ? ᱯᱷᱚᱨᱠ, ᱰᱮᱠᱚᱭ, ᱰᱤᱯᱷᱞᱮᱠᱥᱚᱱ, ᱢᱟᱱᱮ ᱴᱮᱠᱴᱤᱥ ᱯᱟᱨᱴ ᱨᱮᱭᱟᱜ᱾